ᱡᱚᱦᱟᱨ, ᱟᱞᱮᱭᱟᱜ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱡᱮᱞᱮᱠᱟ ᱥᱟᱱᱟᱢ ᱠᱚᱜᱮ ᱯᱮ ᱵᱟᱲᱟᱭ ᱛᱟᱵᱚᱱᱟ, ᱫᱟᱸᱥᱟᱭ ᱮᱱᱮᱡ ᱨᱮᱱᱟᱜ ᱢᱟᱨᱟᱝ ᱥᱟᱯᱟᱵ ᱦᱩᱭᱩᱜ ᱠᱟᱱᱟ ᱵᱷᱩᱣᱟᱹᱝ᱾ ᱛᱚ ᱛᱮᱦᱮᱧᱟᱜ ᱵᱷᱤᱰᱤᱭᱳ ᱨᱮᱫᱚ ᱢᱤᱱᱤ ᱵᱷᱩᱣᱟᱹᱝ ᱥᱮ ᱵᱩᱥᱟᱹᱜ ᱵᱷᱩᱣᱟᱹᱝ ᱪᱮᱫ ᱞᱮᱠᱟ ᱠᱚ ᱵᱮᱱᱟᱣᱟ, ᱚᱱᱟ ᱜᱮᱵᱚᱱ ᱧᱮᱞᱟ᱾ ᱱᱚᱣᱟ ᱵᱷᱩᱣᱟᱹᱝ ᱫᱚ ᱥᱩᱫᱷᱩ ᱢᱟᱛᱨᱚ ᱦᱳᱢ ᱰᱮᱠᱳᱨᱮᱥᱚᱱ ᱞᱟᱹᱜᱤᱫ ᱜᱮ ᱵᱮᱱᱟᱣ ᱦᱩᱭᱩᱜ ᱠᱟᱱᱟ᱾ ᱢᱟᱨᱟᱝ ᱵᱷᱩᱣᱟᱹᱝ ᱥᱮ ᱚᱨᱤᱡᱤᱱᱟᱞ ᱵᱷᱩᱣᱟᱹᱝ ᱪᱮᱫ ᱞᱮᱠᱟ ᱧᱮᱞᱚᱜᱼᱟ, ᱱᱚᱣᱟ ᱦᱚᱸ ᱚᱱᱠᱟ ᱜᱮ ᱧᱮᱞᱚᱜᱼᱟ, ᱛᱚᱵᱮ ᱥᱟᱰᱮ ᱫᱚ ᱵᱟᱝ ᱥᱟᱰᱮᱭᱟ᱾ ᱛᱚ ᱫᱮᱞᱟ ᱮᱦᱚᱵ ᱞᱮᱜᱮ ᱵᱚᱱ᱾ ᱱᱚᱰᱮ ᱵᱷᱩᱣᱟᱹᱝ ᱵᱮᱱᱟᱣ ᱞᱟᱹᱜᱤᱫ ᱦᱟᱛᱟᱣ ᱦᱩᱭᱩᱜ ᱠᱟᱱᱟ ᱵᱮᱞᱩᱱ, ᱯᱷᱮᱵᱤᱠᱚᱞ ᱟᱴᱷᱟ, ᱠᱟᱞᱟᱨᱥ᱾ ᱠᱟᱞᱟᱨ ᱥᱚᱵ ᱥᱚᱢᱚᱭ ᱯᱷᱮᱵᱤᱠᱨᱤᱞ ᱨᱮᱱᱟᱜ ᱯᱷᱮᱵᱨᱤᱠ ᱠᱟᱞᱟᱨ ᱤᱭᱩᱡᱽ ᱯᱮ᱾ ᱱᱚᱣᱟ ᱫᱚ ᱣᱟᱴᱟᱨ ᱯᱨᱩᱯᱷ ᱠᱟᱞᱟᱨ ᱠᱟᱱᱟ ᱟᱨ ᱱᱚᱣᱟ ᱠᱟᱞᱟᱨ ᱫᱚ ᱵᱟᱝ ᱯᱷᱮᱰᱚᱜ ᱜᱮᱭᱟ, ᱞᱚᱝ ᱞᱟᱥᱴᱤᱝ ᱛᱟᱦᱮᱱ ᱜᱮᱭᱟ᱾ ᱥᱤᱝᱜᱮᱞ ᱰᱟᱵᱵᱟ ᱨᱮᱱᱟᱜ ᱫᱟᱢ ᱦᱩᱭᱩᱜ ᱠᱟᱱᱟ 18 ᱴᱟᱠᱟ ᱥᱮ 18 ᱨᱩᱯᱤᱥ ᱟᱨ ᱢᱤᱫᱴᱟᱝ ᱯᱩᱨᱟᱹ ᱰᱟᱵᱵᱟ ᱨᱮ ᱢᱮᱱᱟᱜᱼᱟ ᱪᱷᱚ ᱯᱤᱥ ᱟᱨ ᱚᱱᱟ ᱰᱟᱵᱵᱟ ᱨᱮᱱᱟᱜ ᱯᱨᱟᱭᱤᱥ ᱦᱩᱭᱩᱜ ᱠᱟᱱᱟ 80 ᱨᱩᱯᱤᱥ, 80 ᱴᱟᱠᱟ᱾ ᱟᱨ ᱞᱟᱜᱟᱜ ᱠᱟᱱᱟ ᱢᱤᱫᱴᱟᱝ ᱵᱟᱹᱴᱤ ᱟᱨ ᱚᱱᱟ ᱵᱟᱹᱴᱤ ᱨᱮ ᱠᱤᱪᱷᱩ ᱫᱟᱜ᱾ ᱱᱚᱣᱟ ᱫᱚ ᱦᱩᱭᱩᱜ ᱠᱟᱱᱟ ᱵᱷᱩᱣᱟᱹᱝ ᱰᱟᱹᱱᱴᱤᱡ᱾ ᱮᱠᱪᱩᱭᱮᱞᱤ ᱵᱷᱩᱣᱟᱹᱝ ᱰᱟᱹᱱᱴᱤᱡ ᱫᱚ ᱵᱟᱝ ᱠᱟᱱᱟ, ᱱᱚᱣᱟ ᱪᱚᱯᱥᱴᱤᱠ ᱠᱟᱱᱟ᱾ ᱛᱚ ᱱᱚᱰᱮ ᱵᱷᱩᱣᱟᱹᱝ ᱰᱟᱹᱱᱴᱤᱡ ᱞᱮᱠᱟ ᱤᱭᱩᱡᱽ ᱦᱩᱭᱩᱜᱼᱟ ᱦᱟᱸᱜ᱾ ᱛᱚ ᱟᱯᱮ ᱢᱟᱫ ᱠᱚᱦᱚᱸ ᱯᱮ ᱤᱭᱩᱡᱽ ᱫᱟᱲᱮᱭᱟᱜᱼᱟ᱾ ᱛᱚ ᱢᱤᱫ ᱫᱷᱟᱨᱮ ᱢᱚᱴᱟ ᱟᱨ ᱢᱤᱫ ᱫᱷᱟᱨᱮ ᱥᱚᱨᱩ ᱡᱮᱱᱚ ᱛᱟᱦᱮᱱ ᱢᱟ, ᱛᱚ ᱮᱸᱰᱮᱠᱷᱟᱱ ᱵᱮᱥ ᱴᱷᱤᱠ ᱧᱮᱞᱚᱜᱼᱟ᱾ ᱱᱤᱛᱚᱜ ᱦᱟᱛᱟᱣ ᱦᱩᱭ ᱠᱟᱱᱟ ᱱᱤᱭᱩᱡᱽ ᱯᱮᱯᱟᱨ᱾ ᱛᱚ ᱱᱚᱣᱟ ᱱᱤᱭᱩᱡᱽ ᱯᱮᱯᱟᱨ ᱠᱮᱸᱪᱤ ᱛᱮ ᱴᱩᱠᱨᱳ ᱴᱩᱠᱨᱳ ᱠᱟᱹᱴᱤᱡ ᱠᱟᱹᱴᱤᱡ ᱥᱟᱭᱤᱡᱽ ᱜᱮᱫ ᱡᱟᱣᱨᱟ ᱦᱩᱭᱩᱜᱼᱟ᱾ ᱵᱟᱥ, ᱱᱚᱜᱼᱚ ᱱᱚᱝᱠᱟ ᱴᱩᱠᱨᱳ ᱴᱩᱠᱨᱳ ᱜᱮᱫ ᱦᱩᱭᱩᱜᱼᱟ᱾ ᱢᱤᱫ ᱥᱟᱭᱤᱡᱽ ᱨᱮᱱᱟᱜ ᱫᱚᱨᱠᱟᱨ ᱵᱟᱹᱱᱩᱜ, ᱡᱟᱦᱟᱸ ᱢᱟᱱ ᱛᱟᱦᱟᱸ ᱜᱮᱫ ᱜᱤᱰᱤ ᱞᱮᱠᱷᱟᱱ ᱜᱮ ᱦᱩᱭᱱᱟ᱾ ᱮᱨᱯᱚᱨ ᱫᱚ ᱫᱟᱜ ᱟᱨ ᱯᱷᱮᱵᱤᱠᱚᱞ ᱟᱴᱟ ᱵᱮᱥ ᱴᱷᱤᱠ ᱢᱤᱠᱥ ᱦᱩᱭᱩᱜᱼᱟ᱾ ᱫᱟᱜ ᱫᱚ ᱰᱷᱮᱨ ᱧᱚᱜ ᱛᱟᱦᱮᱱᱟ, ᱯᱷᱮᱵᱤᱠᱚᱞ ᱟᱴᱟ ᱫᱚ ᱠᱚᱢ ᱧᱚᱜ ᱛᱟᱦᱮᱱᱟ᱾ ᱵᱷᱩᱣᱟᱹᱝ ᱵᱮᱱᱟᱣ ᱞᱟᱹᱜᱤᱫ ᱫᱚ ᱞᱟᱜᱟᱜ ᱜᱮᱭᱟ ᱦᱚᱛᱚᱫ ᱠᱷᱳᱞ᱾ ᱛᱚ ᱱᱚᱰᱮ ᱦᱚᱛᱚᱫ ᱠᱷᱳᱞ ᱫᱚ ᱵᱮᱱᱟᱣ ᱦᱩᱭᱩᱜ ᱠᱟᱱᱟ ᱵᱮᱞᱩᱱ ᱛᱮ᱾ ᱱᱚᱝᱠᱟ ᱵᱮᱞᱩᱱ ᱯᱷᱩᱞᱟᱹᱣ ᱦᱩᱭ ᱠᱟᱱᱟ᱾ ᱮᱵᱟᱨ ᱚᱱᱟ ᱪᱮᱛᱟᱱ ᱨᱮ ᱯᱮᱯᱟᱨ ᱠᱟᱜᱚᱡᱽ ᱟᱴᱷᱟ ᱛᱮ ᱪᱤᱯᱠᱟᱣ ᱦᱩᱭᱩᱜᱼᱟ᱾ ᱛᱩᱞᱤ ᱵᱨᱟᱥ ᱛᱮ ᱵᱮᱞᱩᱱ ᱨᱮ ᱟᱴᱷᱟ ᱞᱟᱜᱟᱣ ᱠᱟᱛᱮ ᱚᱱᱟ ᱢᱤᱫᱴᱟᱝ ᱪᱮᱛᱟᱱ ᱨᱮ ᱢᱤᱫᱴᱟᱝ ᱯᱮᱯᱟᱨ ᱱᱚᱝᱠᱟ ᱪᱤᱯᱠᱟᱣ ᱦᱩᱭᱩᱜᱼᱟ, ᱵᱮᱥ ᱴᱷᱤᱠ ᱯᱷᱟᱸᱠᱟ ᱡᱮᱱᱚ ᱟᱞᱚ ᱛᱟᱦᱮᱱ ᱢᱟ᱾ ᱦᱚᱛᱚᱫ ᱠᱷᱳᱞ ᱨᱮ ᱥᱟᱨ ᱩᱠᱩ ᱠᱷᱟᱹᱛᱤᱨ ᱛᱮ ᱱᱚᱣᱟ ᱦᱚᱛᱚᱫ ᱠᱷᱳᱞ ᱫᱚ ᱵᱷᱩᱣᱟᱹᱝ ᱨᱮᱠᱚ ᱵᱮᱵᱚᱦᱟᱨ ᱛᱟᱦᱮᱸᱫ᱾ ᱱᱚᱣᱟ ᱫᱚ ᱪᱮᱛᱟᱱ ᱯᱟᱦᱴᱟ ᱠᱟᱱᱟ, ᱪᱮᱛᱟᱱ ᱯᱟᱦᱴᱟ ᱫᱚ ᱜᱚᱴᱟ ᱮᱥᱮᱫ ᱦᱩᱭᱩᱜᱼᱟ ᱟᱨ ᱞᱟᱛᱟᱨ ᱯᱟᱦᱴᱟ ᱫᱚ ᱠᱟᱹᱴᱤᱡ ᱯᱷᱟᱸᱠᱟ ᱫᱚᱦᱚ ᱦᱩᱭᱩᱜᱼᱟ᱾ ᱱᱚᱝᱠᱟ ᱟᱫᱚ ᱜᱳᱞ ᱛᱮ ᱚᱱᱟ ᱥᱚᱢᱟᱱ ᱛᱮ ᱜᱮᱫ ᱦᱩᱭᱩᱜᱼᱟ ᱦᱟᱸᱜ᱾ ᱵᱷᱩᱣᱟᱹᱝ ᱨᱮᱦᱚᱸ ᱱᱚᱝᱠᱟ ᱜᱮ ᱛᱟᱦᱮᱱ ᱜᱮᱭᱟ, ᱞᱟᱛᱟᱨ ᱯᱟᱦᱴᱟ ᱫᱚ ᱯᱷᱟᱸᱠᱟ ᱜᱮ ᱛᱟᱦᱮᱱ ᱜᱮᱭᱟ᱾ ᱛᱚ ᱱᱚᱣᱟ ᱛᱚᱞ ᱠᱟᱛᱮ ᱱᱚᱝᱠᱟ ᱟᱠᱟ ᱦᱩᱭᱩᱜᱼᱟ, ᱡᱟᱛᱮ ᱵᱮᱥ ᱴᱷᱤᱠ ᱨᱚᱦᱚᱲᱚᱜ ᱢᱟ᱾ 2-3 ᱜᱷᱚᱱᱴᱟ ᱛᱮᱦᱚᱸ ᱨᱚᱦᱚᱲᱚᱜ ᱜᱮᱭᱟ, ᱛᱚ ᱵᱮᱥᱴ ᱦᱩᱭᱩᱜ ᱠᱟᱱᱟ ᱢᱤᱫ ᱧᱤᱫᱟᱹ ᱨᱚᱦᱚᱲ ᱞᱟᱹᱜᱤᱫ ᱫᱚᱦᱚ ᱠᱟᱜ ᱢᱮ᱾ ᱛᱚ ᱢᱤᱫ ᱧᱤᱫᱟᱹ ᱯᱚᱨ ᱥᱮᱛᱟᱜ ᱵᱮᱲᱟ ᱱᱚᱝᱠᱟ ᱠᱮᱴᱮᱡ ᱥᱟᱺᱦᱤᱡ ᱧᱟᱢ ᱟᱠᱟᱱᱟ, ᱟᱹᱰᱤ ᱠᱮᱴᱮᱡ, ᱯᱩᱨᱟᱹ ᱦᱚᱛᱚᱫ ᱠᱷᱳᱞ ᱞᱮᱠᱟ ᱜᱮ ᱠᱮᱴᱮᱡ ᱟᱠᱟᱱᱟ, ᱞᱚᱝ ᱞᱟᱥᱴᱤᱝ, ᱵᱟᱝ ᱨᱟᱹᱯᱩᱫᱚᱜᱼᱟ, ᱵᱟᱝ ᱚᱲᱮᱡᱚᱜᱼᱟ᱾ ᱱᱤᱛᱚᱜ ᱫᱚ ᱱᱚᱣᱟ ᱵᱮᱞᱩᱱ ᱴᱟ ᱚᱰᱚᱝ ᱦᱩᱭᱩᱜᱼᱟ ᱱᱚᱣᱟ ᱦᱚᱛᱚᱫ ᱠᱷᱳᱞ ᱵᱷᱤᱛᱤᱨ ᱠᱷᱚᱱᱟᱜ, ᱢᱟᱱᱮ ᱯᱮᱯᱟᱨ ᱠᱷᱳᱞ ᱵᱷᱤᱛᱤᱨ ᱠᱷᱚᱱᱟᱜ᱾ ᱞᱟᱛᱟᱨ ᱯᱟᱦᱴᱟ ᱥᱚᱢᱟᱱ ᱥᱟᱺᱦᱤᱡ ᱜᱮᱫ ᱦᱩᱭᱩᱜᱼᱟ, ᱮᱨᱯᱚᱨ ᱱᱚᱣᱟ ᱠᱟᱞᱟᱨ ᱦᱩᱭᱩᱜᱼᱟ᱾ ᱛᱚ ᱦᱚᱛᱚᱫ ᱨᱮᱱᱟᱜ ᱠᱟᱞᱟᱨ ᱟᱹᱜᱩ ᱞᱟᱹᱜᱤᱫ ᱛᱮ ᱱᱚᱰᱮ ᱤᱭᱩᱡᱽ ᱦᱩᱭᱩᱜ ᱠᱟᱱᱟ ᱦᱳᱣᱟᱭᱤᱴ ᱮᱱᱰ ᱜᱨᱤᱱ ᱠᱟᱞᱟᱨ, ᱯᱩᱸᱰ ᱟᱨ ᱦᱟᱹᱨᱭᱟᱹᱲ ᱱᱚᱣᱟ ᱠᱤᱱ ᱢᱮᱥᱟ ᱠᱟᱛᱮ ᱦᱚᱛᱚᱫ ᱨᱮᱱᱟᱜ ᱠᱟᱞᱟᱨ ᱦᱤᱡᱩᱜᱼᱟ᱾ ᱛᱚ ᱱᱤᱛᱚᱜ ᱟᱵᱚᱣᱟᱜ ᱯᱮᱯᱟᱨ ᱨᱮᱱᱟᱜ ᱦᱚᱛᱚᱫ ᱵᱚᱱ ᱨᱚᱝ ᱞᱮᱜᱮ᱾ ᱟᱭᱱᱚᱢ ᱠᱟᱡᱚᱞ ᱯᱟᱸᱡᱟ ᱧᱟᱢ ᱠᱷᱟᱹᱛᱤᱨ ᱜᱮ ᱠᱚᱲᱟ ᱦᱚᱯᱚᱱ ᱠᱚ ᱛᱤᱨᱞᱟᱹ ᱦᱚᱯᱚᱱᱟᱜ ᱨᱩᱯ ᱛᱮ ᱥᱮ ᱵᱷᱮᱥ ᱵᱚᱫᱚᱞ ᱠᱟᱛᱮ ᱠᱚ ᱪᱟᱞᱟᱣ ᱞᱮᱱᱟ᱾ ᱚᱱᱟ ᱠᱷᱟᱹᱛᱤᱨ ᱜᱮ ᱦᱚᱛᱚᱫ ᱠᱚᱞᱚ ᱨᱮ ᱥᱟᱨ ᱠᱚ ᱩᱠᱩ ᱞᱮᱜᱼᱟ ᱟᱨ ᱚᱱᱟ ᱥᱟᱞᱟᱜ ᱟᱜ ᱠᱚ ᱛᱚᱞ ᱞᱮᱜᱼᱟ᱾ ᱛᱚ ᱚᱱᱟ ᱜᱮ ᱵᱷᱩᱣᱟᱹᱝ ᱫᱚ ᱠᱟᱱᱟ᱾ ᱛᱚ ᱦᱚᱛᱚᱫ ᱨᱮᱰᱤᱭᱮᱱᱟ, ᱠᱟᱞᱟᱨ ᱠᱚᱢᱯᱞᱤᱴ ᱮᱱᱟ᱾ ᱮᱵᱟᱨ ᱱᱚᱣᱟ ᱨᱚᱦᱚᱲ ᱞᱟᱹᱜᱤᱫ ᱫᱚᱦᱚ ᱦᱩᱭᱩᱜᱼᱟ᱾ ᱡᱟᱹᱥᱛᱤ ᱴᱟᱭᱤᱢ ᱫᱚ ᱵᱟᱭ ᱦᱟᱛᱟᱣᱟ, ᱤᱱᱠᱟᱹ 10-15 ᱢᱤᱱᱤᱴ ᱠᱷᱟᱱ ᱜᱮ ᱨᱚᱦᱚᱲᱚᱜᱼᱟ ᱦᱟᱸᱜ᱾ ᱱᱤᱛᱚᱜ ᱫᱚ ᱦᱟᱛᱟᱣ ᱦᱩᱭᱩᱜ ᱠᱟᱱᱟ ᱵᱷᱩᱣᱟᱹᱝ ᱰᱟᱱᱴᱤᱡ᱾ ᱛᱚ ᱱᱚᱣᱟ ᱪᱚᱯᱥᱴᱤᱠ ᱱᱚᱝᱠᱟ ᱜᱮᱫ ᱴᱩᱠᱨᱳ ᱦᱩᱭ ᱠᱟᱱᱟ, ᱦᱚᱯᱚᱱ ᱧᱚᱜ ᱦᱩᱭ ᱠᱟᱱᱟ᱾ ᱯᱟᱹᱲᱪᱷᱟᱹ ᱛᱚᱞ ᱞᱟᱹᱜᱤᱫ ᱵᱟᱨ ᱫᱷᱟᱨᱮ ᱰᱟᱴᱚᱢ ᱞᱟᱜᱟᱜᱼᱟ᱾ ᱛᱚ ᱚᱱᱟ ᱥᱟᱢᱵᱟᱣ ᱞᱟᱹᱜᱤᱫ ᱱᱚᱣᱟ ᱢᱤᱫ ᱫᱷᱟᱨᱮ ᱨᱮ ᱱᱚᱝᱠᱟ ᱵᱷᱩᱜᱟᱹᱜ ᱦᱩᱭᱩᱜ ᱠᱟᱱᱟ᱾ ᱛᱚ ᱤᱧ ᱫᱚ ᱫᱷᱟᱨᱟᱞᱳ ᱠᱟᱸᱪᱤ ᱛᱤᱧ ᱵᱷᱩᱜᱟᱹᱜ ᱠᱮᱜᱼᱟ, ᱟᱯᱮ ᱫᱚ ᱡᱟᱦᱟᱱᱟᱜ ᱛᱮᱜᱮ ᱯᱮ ᱚᱱᱠᱟ ᱯᱮ ᱵᱷᱩᱜᱟᱹᱜ ᱫᱟᱲᱮᱭᱟᱜᱼᱟ᱾ ᱱᱚᱝᱠᱟ ᱦᱟᱱᱟ ᱛᱟᱵ ᱱᱚᱣᱟ ᱛᱟᱵ ᱵᱷᱩᱜᱟᱹᱜ ᱦᱩᱭᱩᱜᱼᱟ, ᱡᱟᱛᱮ ᱢᱤᱫᱴᱟᱝ ᱠᱟᱹᱴᱷᱤ ᱦᱟᱱᱟ ᱫᱷᱟᱨᱮ ᱱᱚᱣᱟ ᱫᱷᱟᱨᱮ ᱛᱟᱵᱚᱜ ᱢᱟ᱾ ᱟᱨ ᱚᱱᱠᱟ ᱜᱮ ᱞᱟᱛᱟᱨ ᱥᱮᱫ ᱦᱚᱸ ᱵᱷᱩᱜᱟᱹᱜ ᱦᱩᱭᱩᱜᱼᱟ᱾ ᱛᱚ ᱞᱟᱛᱟᱨ ᱥᱮᱫ ᱫᱚ ᱦᱟᱱᱟ ᱛᱟᱵ ᱱᱚᱣᱟ ᱛᱟᱵ ᱫᱚ ᱵᱟᱝᱟ, ᱱᱟᱥᱮᱱᱟᱜ ᱠᱟᱹᱴᱤᱡ ᱵᱷᱩᱜᱟᱹᱜ ᱧᱚᱜ ᱦᱩᱭᱩᱜᱼᱟ᱾ ᱰᱟᱴᱚᱢ ᱞᱮᱠᱟᱛᱮ ᱱᱚᱰᱮ ᱤᱧᱤᱧ ᱦᱟᱛᱟᱣ ᱠᱟᱜᱼᱟ ᱴᱩᱛᱷᱯᱤᱠ᱾ ᱛᱚ ᱟᱯᱮ ᱫᱚ ᱡᱟᱦᱟᱱᱟᱜ ᱜᱮ ᱱᱚᱝᱠᱟᱱᱟᱜ ᱥᱚᱨᱩ ᱠᱟᱹᱴᱷᱤ ᱯᱮ ᱦᱟᱛᱟᱣ ᱫᱟᱲᱮᱭᱟᱜᱼᱟ᱾ ᱛᱚ ᱩᱱᱟᱹᱜ ᱡᱤᱞᱤᱧ ᱫᱚ ᱵᱟᱝ ᱫᱚᱨᱠᱟᱨᱚᱜ ᱠᱷᱟᱹᱛᱤᱨ ᱞᱟᱛᱟᱨ ᱥᱮᱫ ᱫᱚ ᱠᱟᱹᱴᱤᱡ ᱜᱮᱫ ᱠᱷᱟᱴᱚ ᱦᱩᱭᱩᱜᱼᱟ᱾ ᱱᱚᱣᱟ ᱴᱩᱛᱷᱯᱤᱠ ᱨᱮᱱᱟᱜ ᱟᱫᱷᱟ ᱯᱟᱨᱴ ᱫᱚ ᱱᱚᱣᱟ ᱛᱟᱭᱱᱚᱢ ᱥᱮᱫ ᱡᱟᱦᱟᱸ ᱵᱷᱩᱜᱟᱹᱜ ᱵᱮᱱᱟᱣ ᱦᱩᱭ ᱠᱟᱱᱟ, ᱚᱸᱰᱮ ᱥᱟᱢᱵᱟᱣ ᱦᱩᱭᱩᱜᱼᱟ᱾ ᱛᱚ ᱱᱚᱣᱟ ᱟᱜᱮ ᱥᱚᱢᱟᱱ ᱥᱟᱺᱦᱤᱡ ᱜᱮᱫ ᱦᱩᱭ ᱠᱟᱛᱮ ᱯᱷᱮᱵᱤᱠᱚᱞ ᱛᱮ ᱵᱮᱥ ᱴᱷᱤᱠ ᱪᱤᱯᱠᱟᱣ ᱦᱩᱭᱩᱜᱼᱟ᱾ ᱛᱚ ᱵᱷᱩᱣᱟᱹᱝ ᱰᱟᱱᱴᱤᱡ ᱨᱮᱰᱤᱭᱮᱱᱟ᱾ ᱛᱤᱱᱟᱹᱜ ᱪᱚᱨᱚᱠ ᱧᱮᱞᱚᱜ ᱠᱟᱱᱟ᱾ ᱮᱵᱟᱨ ᱱᱚᱣᱟ ᱠᱟᱞᱟᱨ ᱠᱟᱛᱮ ᱟᱨᱦᱚᱸ ᱪᱮᱨᱦᱟ ᱧᱮᱞᱚᱜᱼᱟ᱾ ᱞᱟᱹᱭᱟᱠᱚ ᱵᱟᱝᱢᱟ ᱥᱮᱫᱟᱭ ᱛᱩᱲᱩᱠ ᱠᱚ ᱥᱟᱞᱟᱜ ᱥᱟᱱᱛᱟᱲ ᱠᱚᱣᱟᱜ ᱛᱟᱯᱟᱢ ᱦᱩᱭᱩᱜ ᱛᱟᱦᱮᱸᱫ ᱟᱨ ᱚᱱᱟ ᱛᱟᱯᱟᱢ ᱨᱮ ᱛᱩᱲᱩᱠ ᱠᱚ ᱵᱟᱨ ᱵᱟᱨ ᱠᱚ ᱦᱟᱨᱟᱣ ᱦᱚᱪᱚᱜ ᱛᱟᱦᱮᱸᱫ᱾ ᱟᱭᱱᱚᱢ ᱠᱟᱡᱚᱞ ᱧᱩᱛᱩᱢᱟᱱ ᱵᱟᱨᱭᱟ ᱠᱩᱲᱤ ᱦᱚᱯᱚᱱ ᱠᱤᱱ ᱛᱟᱦᱮᱸ ᱠᱟᱱᱟ, ᱡᱟᱦᱟᱸᱭ ᱴᱷᱮᱱ ᱫᱚ ᱵᱚᱸᱜᱟ ᱫᱟᱲᱮ ᱛᱟᱦᱮᱸ ᱠᱟᱱᱟ᱾ ᱩᱱᱠᱤᱱ ᱡᱟᱦᱟᱸᱭ ᱥᱟᱯᱟᱵ ᱠᱤᱱ ᱥᱟᱵ ᱟᱠᱚᱣᱟ, ᱩᱱᱠᱩ ᱫᱚ ᱚᱦᱚᱢ ᱦᱟᱨᱟᱣ ᱫᱟᱲᱮᱭᱟᱠᱚᱣᱟ᱾ ᱚᱱᱟ ᱛᱮᱜᱮ ᱥᱟᱱᱛᱟᱲ ᱠᱚᱫᱚ ᱵᱟᱠᱚ ᱦᱟᱨᱟᱜ ᱛᱟᱦᱮᱸᱫ᱾ ᱱᱚᱣᱟ ᱠᱟᱛᱷᱟ ᱡᱚᱠᱷᱚᱱ ᱛᱩᱲᱩᱠ ᱠᱚᱠᱚ ᱵᱟᱰᱟᱭ ᱧᱟᱢ ᱠᱮᱜᱼᱟ, ᱛᱚ ᱟᱭᱱᱚᱢ ᱠᱟᱡᱚᱞ ᱠᱚ ᱟᱹᱛᱠᱤᱨ ᱠᱮᱫ ᱠᱤᱱᱟ᱾ ᱩᱱᱨᱮ ᱥᱟᱱᱛᱟᱲ ᱠᱚᱲᱟ ᱦᱚᱯᱚᱱ ᱠᱚ ᱛᱤᱨᱞᱟᱹ ᱦᱚᱯᱚᱱᱟᱜ ᱵᱷᱮᱥ ᱛᱮ ᱟᱭᱱᱚᱢ ᱠᱟᱡᱚᱞ ᱯᱟᱸᱡᱟ ᱠᱚ ᱩᱰᱩᱝ ᱞᱮᱱᱟ᱾ ᱚᱱᱟᱜᱮ ᱫᱟᱸᱥᱟᱭ ᱫᱟᱬᱟᱱ ᱠᱚ ᱢᱮᱛᱟᱜ ᱠᱟᱱᱟ᱾ ᱛᱚ ᱱᱚᱰᱮ ᱵᱷᱩᱣᱟᱹᱝ ᱰᱟᱱᱴᱤᱡ ᱨᱮᱰᱤᱭᱮᱱᱟ, ᱠᱟᱞᱟᱨ ᱦᱩᱭᱮᱱᱟ᱾ ᱱᱤᱛᱚᱜ ᱱᱚᱣᱟ ᱨᱚᱦᱚᱲ ᱞᱟᱹᱜᱤᱫ ᱫᱚᱦᱚ ᱦᱩᱭᱩᱜᱼᱟ᱾ ᱦᱚᱛᱚᱫ ᱠᱷᱳᱞ ᱫᱚ ᱞᱩᱜᱽᱲᱤ ᱨᱮᱱᱟᱜ ᱯᱟᱹᱲᱞᱟᱹᱠ ᱛᱮ ᱥᱮ ᱥᱟᱹᱲᱤ ᱨᱮᱱᱟᱜ ᱯᱟᱲ ᱛᱮ ᱟᱜ ᱥᱟᱞᱟᱜ ᱠᱚ ᱛᱚᱞ ᱞᱟᱴᱷᱟ ᱞᱮᱜᱼᱟ᱾ ᱱᱚᱣᱟ ᱵᱩᱥᱟᱹᱜ ᱵᱷᱩᱣᱟᱹᱝ ᱦᱚᱸ ᱡᱟᱛᱮ ᱢᱟᱨᱟᱝ ᱵᱷᱩᱣᱟᱹᱝ ᱞᱮᱠᱟ ᱧᱮᱞᱚᱜ ᱢᱟ, ᱚᱱᱟ ᱠᱷᱟᱹᱛᱤᱨ ᱱᱚᱰᱮ ᱢᱤᱫᱴᱟᱝ ᱞᱩᱜᱽᱲᱤ ᱚᱲᱮᱡ ᱦᱟᱛᱟᱣ ᱦᱩᱭ ᱠᱟᱱᱟ᱾ ᱛᱚ ᱚᱱᱟ ᱛᱮᱜᱮ ᱱᱚᱰᱮ ᱦᱟᱸᱜ ᱤᱧ ᱛᱚᱞ ᱞᱟᱴᱷᱟᱭᱟ᱾ ᱱᱚᱣᱟ ᱵᱚᱦᱚᱜ ᱫᱷᱟᱨᱮ ᱠᱟᱹᱴᱤᱡ ᱦᱟᱸᱰᱮ ᱱᱟᱰᱮ ᱵᱷᱩᱜᱟᱹᱜ ᱠᱟᱛᱮ, ᱚᱱᱠᱟᱛᱮ ᱦᱟᱱᱟ ᱛᱟᱵ ᱱᱚᱣᱟ ᱛᱟᱵ ᱞᱩᱜᱽᱲᱤ ᱥᱟᱢᱵᱟᱣ ᱠᱟᱛᱮ, ᱱᱤᱛᱚᱜ ᱚᱱᱟ ᱟᱜ ᱥᱟᱛᱮ ᱥᱮ ᱱᱚᱣᱟ ᱰᱟᱱᱴᱤᱡ ᱥᱟᱛᱮ ᱛᱚᱞ ᱞᱟᱴᱷᱟ ᱦᱩᱭᱩᱜᱼᱟ᱾ ᱡᱚᱠᱷᱚᱱ ᱟᱭᱱᱚᱢ ᱠᱟᱡᱚᱞ ᱯᱟᱸᱡᱟ ᱠᱚ ᱩᱰᱩᱝ ᱞᱮᱱᱟ, ᱩᱱ ᱚᱠᱛᱚ ᱫᱟᱜ ᱫᱚᱢᱮ ᱡᱟᱹᱲᱤᱭᱮᱫ ᱛᱟᱦᱮᱸᱫ ᱮ᱾ ᱱᱟᱹᱭ ᱜᱟᱰᱟ ᱠᱚ ᱵᱟᱱ ᱞᱮᱱ ᱛᱟᱦᱮᱸᱫ᱾ ᱡᱟᱦᱟᱸ ᱱᱟᱹᱭ ᱠᱚ ᱯᱟᱭᱨᱟ ᱯᱟᱨᱚᱢᱮᱫ ᱛᱟᱦᱮᱸᱫ, ᱚᱸᱰᱮ ᱫᱟᱜ ᱥᱟᱸᱭ ᱥᱟᱸᱭ ᱞᱤᱸᱜᱤᱜ ᱠᱟᱱ ᱛᱟᱦᱮᱸᱫ᱾ ᱚᱱᱟ ᱫᱟᱜ ᱥᱟᱸᱭ ᱥᱟᱸᱭ ᱠᱷᱚᱱᱟᱜ ᱜᱮ ᱫᱟᱸᱥᱟᱭ ᱠᱟᱛᱷᱟ ᱫᱚ ᱦᱮᱡ ᱟᱠᱟᱱᱟ᱾ ᱦᱚᱛᱚᱫ ᱠᱚᱞ ᱟᱜ ᱥᱟᱞᱟᱜ ᱛᱚᱞ ᱞᱟᱴᱷᱟ ᱦᱩᱭᱮᱱᱟ᱾ ᱮᱵᱟᱨ ᱱᱤᱛᱚᱜ ᱫᱚ ᱯᱟᱹᱲᱪᱟᱹ ᱵᱮᱱᱟᱣ ᱦᱩᱭᱩᱜᱼᱟ᱾ ᱛᱚ ᱯᱟᱹᱲᱪᱟᱹ ᱞᱟᱹᱜᱤᱫ ᱱᱚᱰᱮ ᱦᱟᱛᱟᱣ ᱦᱩᱭᱩᱜ ᱠᱟᱱᱟ ᱩᱞ ᱥᱩᱛᱟᱹᱢ, ᱟᱨ ᱱᱚᱣᱟ ᱩᱞ ᱥᱩᱛᱟᱹᱢ ᱦᱟᱱᱟ ᱰᱟᱴᱚᱢ ᱠᱷᱚᱱ ᱱᱚᱣᱟ ᱰᱟᱴᱚᱢ ᱱᱚᱝᱠᱟ ᱛᱚᱞ ᱦᱩᱭᱩᱜᱼᱟ᱾ ᱦᱚᱛᱚᱫ ᱠᱷᱚᱞ ᱥᱟᱞᱟᱜ ᱟᱜ ᱛᱚᱞ ᱞᱟᱴᱷᱟ ᱯᱚᱨᱮ ᱯᱟᱹᱲᱪᱟᱹ ᱜᱚᱦᱚᱲ ᱯᱤᱪᱷᱩ ᱵᱷᱩᱣᱟᱹᱝ ᱨᱟᱲᱟᱝ ᱥᱟᱰᱮ ᱨᱟᱠᱟᱵ ᱮᱱᱟ, ᱵᱷᱩᱝ ᱵᱷᱩᱝ ᱥᱟᱰᱮ ᱠᱟᱱ ᱛᱟᱦᱮᱸᱫ᱾ ᱚᱱᱟ ᱵᱷᱩᱝ ᱵᱷᱩᱝ ᱵᱷᱩᱣᱟᱹᱝ ᱠᱷᱚᱱᱟᱜ ᱜᱮ ᱱᱚᱣᱟ ᱫᱚ ᱵᱷᱩᱣᱟᱹᱝ ᱠᱚ ᱧᱩᱛᱩᱢ ᱠᱟᱣᱫᱟ᱾ ᱵᱩᱥᱟᱹᱜ ᱵᱷᱩᱣᱟᱹᱝ ᱨᱮᱰᱤᱭᱮᱱᱟ᱾ ᱮᱵᱟᱨ ᱱᱤᱛᱚᱜ ᱱᱚᱣᱟ ᱰᱮᱠᱳᱨᱮᱥᱚᱱ ᱦᱩᱭᱩᱜᱼᱟ᱾ ᱴᱨᱟᱰᱤᱥᱚᱱᱟᱞ ᱪᱮᱫ ᱞᱮᱠᱟ ᱥᱟᱱᱛᱟᱲ ᱠᱚᱦᱚᱸ ᱠᱚ ᱰᱮᱠᱳᱨᱮᱥᱚᱱ ᱜᱮᱭᱟ, ᱚᱱᱟ ᱥᱴᱟᱭᱤᱞ ᱛᱮᱜᱮ ᱰᱮᱠᱳᱨᱮᱥᱚᱱ ᱦᱩᱭᱩᱜᱼᱟ, ᱡᱟᱛᱮ ᱚᱨᱤᱡᱤᱱᱟᱞ ᱞᱩᱠ ᱦᱤᱡᱩᱜ ᱢᱟ᱾ ᱱᱮᱛᱟᱨ ᱦᱚᱸ ᱟᱭᱱᱚᱢ ᱠᱟᱡᱚᱞ ᱧᱩᱛᱩᱢ ᱛᱮ ᱫᱟᱸᱥᱟᱭ ᱫᱟᱬᱟᱱ ᱠᱚ ᱪᱟᱞᱟᱜ ᱜᱮᱭᱟ᱾ ᱟᱨ ᱱᱮᱛᱟᱨᱟᱜ ᱵᱷᱩᱣᱟᱹᱝ ᱫᱚ ᱨᱚᱝᱜᱤᱱ ᱯᱮᱯᱟᱨ ᱠᱚ ᱰᱤᱡᱟᱭᱤᱱ ᱰᱤᱡᱟᱭᱤᱱ ᱜᱮᱫ ᱠᱟᱛᱮ ᱵᱷᱩᱣᱟᱹᱝ ᱨᱮᱠᱚ ᱞᱟᱴᱷᱟᱭᱟ ᱟᱨ ᱩᱲᱤᱡ ᱪᱚᱨᱚᱠ ᱠᱚ ᱧᱮᱞ ᱦᱚᱪᱚᱭᱟ᱾ ᱛᱚ ᱱᱚᱰᱮ ᱱᱚᱣᱟ ᱵᱩᱥᱟᱹᱜ ᱵᱷᱩᱣᱟᱹᱝ ᱦᱚᱸ ᱚᱱᱠᱟ ᱜᱤᱧ ᱥᱟᱡᱟᱣᱟ᱾ ᱰᱮᱠᱳᱨᱮᱥᱚᱱ ᱯᱟᱨᱯᱟᱥ ᱛᱮ ᱟᱵᱚ ᱥᱟᱱᱛᱟᱞ ᱠᱚᱣᱟᱜ ᱴᱨᱟᱰᱤᱥᱚᱱᱟᱞ ᱤᱱᱥᱴᱨᱩᱢᱮᱱᱴ ᱫᱚ ᱢᱟᱨᱠᱮᱴ ᱨᱮ ᱵᱟᱝ ᱧᱟᱢᱚᱜ ᱞᱮᱠᱟᱜᱮ᱾ ᱚᱱᱟ ᱠᱷᱟᱹᱛᱤᱨ ᱟᱵᱚ ᱫᱚ ᱟᱯᱱᱟᱨᱟᱜ ᱤᱱᱥᱴᱨᱩᱢᱮᱱᱴ ᱯᱨᱚᱢᱳᱴ ᱞᱟᱹᱜᱤᱫ ᱛᱮ ᱱᱚᱝᱠᱟ ᱚᱲᱟᱜ ᱨᱮᱜᱮ ᱵᱮᱱᱟᱣ ᱦᱩᱭ ᱟᱵᱚᱱᱟ᱾ ᱟᱯᱮ ᱦᱚᱸ ᱱᱚᱝᱠᱟ ᱚᱲᱟᱜ ᱨᱮ ᱵᱮᱱᱟᱣ ᱯᱮ ᱠᱟᱹᱴᱤᱡ ᱠᱟᱹᱴᱤᱡ ᱤᱱᱥᱴᱨᱩᱢᱮᱱᱴ, ᱥᱟᱱᱛᱟᱞᱤ ᱴᱨᱟᱰᱤᱥᱚᱱᱟᱞ ᱤᱱᱥᱴᱨᱩᱢᱮᱱᱴ, ᱟᱨ ᱰᱮᱠᱳᱨᱮᱥᱚᱱ ᱯᱟᱨᱯᱟᱥ ᱤᱭᱩᱡᱽ ᱯᱮ, ᱩᱲᱤ ᱪᱚᱨᱚᱠ ᱧᱮᱞᱚᱜᱼᱟ᱾ ᱛᱚ ᱱᱚᱰᱮ ᱵᱩᱥᱟᱹᱜ ᱵᱷᱩᱣᱟᱹᱝ ᱥᱮ ᱢᱤᱱᱤ ᱵᱷᱩᱣᱟᱹᱝ ᱨᱮᱰᱤ᱾ ᱦᱳᱢ ᱰᱮᱠᱳᱨᱮᱥᱚᱱ ᱞᱟᱹᱜᱤᱫ ᱟᱹᱰᱤ ᱪᱚᱨᱚᱠ ᱧᱮᱞᱚᱜ ᱠᱟᱱᱟ᱾ ᱛᱚ ᱪᱮᱫ ᱞᱮᱠᱟ ᱦᱳᱢ ᱰᱮᱠᱳᱨᱮᱥᱚᱱ ᱨᱮ ᱤᱭᱩᱡᱽ ᱜᱟᱱᱚᱜᱼᱟ, ᱚᱱᱟ ᱠᱟᱹᱴᱤᱡ ᱵᱚᱱ ᱧᱮᱞ ᱞᱮᱜᱮ᱾ ᱟᱵᱚ ᱥᱟᱱᱛᱟᱞ ᱠᱚᱣᱟᱜ ᱴᱨᱟᱰᱤᱥᱚᱱᱟᱞ ᱤᱱᱥᱴᱨᱩᱢᱮᱱᱴ ᱵᱩᱥᱟᱹᱜ ᱵᱷᱩᱣᱟᱹᱝ ᱠᱷᱟᱹᱛᱤᱨ ᱛᱮ ᱢᱤᱫᱴᱟᱝ ᱞᱟᱭᱤᱠ ᱫᱚᱧ ᱟᱥᱚᱜ ᱠᱟᱱ ᱜᱮᱭᱟ᱾ ᱟᱨ ᱡᱩᱫᱤ ᱟᱞᱮᱭᱟᱜ ᱵᱷᱤᱰᱤᱭᱳ ᱠᱚᱯᱮ ᱠᱩᱥᱤᱭᱟᱜ ᱠᱟᱱ ᱠᱷᱟᱱ, ᱛᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱦᱮᱸ, ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧᱟ᱾ ᱢᱟ ᱮᱱᱠᱷᱟᱱ ᱡᱚᱦᱟᱨ, ᱧᱟᱯᱟᱢ ᱟᱵᱚᱱ ᱯᱚᱨᱮᱨ ᱵᱷᱤᱰᱤᱭᱳ ᱨᱮ᱾